ᱡᱟᱛᱨᱟ ᱵᱮᱱᱟᱨ ᱟᱨ ᱡᱟᱛᱨᱟ ᱰᱟᱭᱞᱚᱜᱽ ᱨᱮᱭᱟᱜ ᱠᱟᱛᱷᱟ ᱜᱮ ᱱᱟᱦᱟᱜ ᱵᱚᱱ ᱧᱮᱞᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱯᱩᱭᱞᱩ ᱨᱮᱫᱚ ᱱᱟᱦᱟᱜ ᱱᱚᱣᱟ ᱜᱮ ᱱᱟᱦᱟᱜ ᱵᱚᱱ ᱧᱮᱞᱟ᱾ ᱵᱟᱨ ᱯᱮᱦᱲᱤ 21 ᱵᱚᱪᱷᱚᱨ ᱯᱩᱨᱟᱹᱣ ᱥᱟᱨᱡᱚᱢ ᱵᱩᱨᱩ ᱯᱟᱛᱟ 2024᱾ ᱴᱷᱟᱶ ᱫᱚ ᱛᱟᱵᱚ ᱦᱩᱭᱩᱜ ᱠᱟᱱᱟ ᱡᱚᱢᱚᱠ ᱡᱚᱰᱤᱦᱟᱹ, ᱵᱟᱝᱨᱤᱯᱚᱥᱤ ᱵᱞᱚᱠ, ᱢᱚᱭᱩᱨᱵᱷᱚᱸᱡᱽ, ᱳᱰᱤᱥᱟ᱾ ᱯᱤᱱ ᱱᱚᱢᱵᱚᱨ ᱫᱚ ᱛᱟᱵᱚ ᱦᱩᱭᱩᱜ ᱠᱟᱱᱟ 757092᱾ ᱤᱝᱨᱮᱡᱤ ᱢᱟᱹᱦᱤᱛ 10/3 ᱠᱷᱚᱱ 12/3/2024 ᱫᱷᱟᱹᱵᱤᱡ ᱛᱟᱵᱚ ᱦᱩᱭᱩᱜᱼᱟ᱾ ᱚᱠᱚᱭ ᱠᱚᱪᱚ ᱛᱟᱵᱚ ᱠᱷᱩᱵ ᱢᱟᱲᱟᱝ ᱨᱮᱵᱚ ᱧᱟᱢ ᱜᱚᱫ ᱟᱠᱟᱜᱼᱟ ᱯᱷᱮᱥᱵᱩᱠ, ᱤᱱᱥᱴᱟᱜᱨᱟᱢ, ᱦᱳᱣᱟᱴᱥᱟᱯ, ᱟᱨ ᱤᱧ ᱫᱚ ᱛᱟᱵᱚ ᱛᱮᱦᱮᱧ ᱩᱛᱟᱹᱨᱤᱧ ᱮᱢᱟᱵᱚᱱ ᱠᱟᱱᱟ ᱤᱭᱩᱴᱩᱵᱽ ᱠᱷᱚᱱ᱾ ᱱᱤᱛᱚᱜ ᱫᱚ ᱱᱚᱣᱟ ᱯᱟᱨᱴ ᱱᱟᱦᱟᱜ ᱤᱧ ᱯᱟᱲᱦᱟᱣ ᱟᱸᱡᱚᱢ ᱟᱵᱚᱱ ᱛᱟᱵᱚᱱᱟ᱾ ᱱᱚᱜᱼᱚ ᱱᱚᱣᱟ ᱡᱟᱦᱟᱸ ᱛᱤᱱᱟᱹᱜ ᱢᱟᱨᱟᱝ ᱵᱤᱞᱤᱫ ᱵᱤᱞᱤᱫ ᱧᱮᱞᱚᱜ ᱠᱟᱱ ᱫᱚ, ᱱᱚᱣᱟ ᱯᱟᱨᱴ ᱱᱟᱦᱟᱜ ᱵᱚ ᱯᱟᱲᱦᱟᱣ ᱧᱚᱜᱟ᱾ ᱞᱟᱹᱭᱟᱠᱚ ᱥᱮᱫᱟᱭ ᱦᱟᱲᱟᱢ ᱦᱚᱲ ᱵᱷᱚᱸᱡᱽ ᱫᱤᱥᱚᱢ ᱨᱮ ᱡᱟᱱᱟᱢ ᱠᱟᱛᱮ ᱡᱟᱦᱟᱸᱭ ᱠᱚᱲᱟ ᱥᱤᱢᱲᱤᱯᱟᱲ ᱵᱤᱨ ᱥᱮᱸᱫᱽᱨᱟ ᱥᱮᱫᱟᱭ ᱵᱟᱭ ᱪᱟᱞᱟᱣ ᱟᱠᱟᱱ, ᱩᱱᱤ ᱯᱷᱟᱨᱱᱟ ᱦᱚᱯᱚᱱ ᱫᱚᱭ ᱠᱚᱲᱟ ᱡᱟᱱᱟᱢ ᱠᱟᱛᱮ ᱦᱚᱸ ᱦᱮᱨᱮᱞ ᱫᱚᱭ ᱵᱟᱝ ᱠᱟᱱ᱾ ᱟᱨ ᱚᱱᱠᱟ ᱜᱮ ᱢᱮᱱᱟᱠᱚ ᱯᱟᱹᱦᱤᱞ ᱜᱚᱲᱚᱢ ᱵᱩᱲᱦᱤ ᱠᱚ, ᱩᱯᱟᱹᱨ ᱵᱷᱟᱜᱽ ᱨᱮ ᱦᱟᱨᱟ ᱠᱟᱛᱮ ᱚᱠᱚᱭ ᱠᱩᱲᱤ ᱰᱟᱺᱜᱩᱣᱟᱹ ᱨᱮ ᱥᱟᱨᱡᱚᱢ ᱵᱩᱨᱩ ᱯᱟᱛᱟ ᱮᱱᱮᱡ ᱵᱟᱭ ᱥᱮᱴᱮᱨ ᱟᱠᱟᱱ, ᱩᱱᱤ ᱛᱤᱨᱞᱟᱹ ᱦᱚᱯᱚᱱ ᱫᱚ ᱠᱩᱲᱤ ᱡᱟᱱᱟᱢ ᱠᱟᱛᱮ ᱦᱚᱸ ᱢᱟᱹᱭᱡᱩ ᱫᱚᱭ ᱵᱟᱝ ᱠᱟᱱ᱾ ᱡᱟᱦᱟᱸᱭ ᱠᱩᱲᱤ ᱦᱚᱯᱚᱱ ᱜᱮ ᱱᱟᱦᱟᱜ ᱱᱚᱣᱟ ᱵᱷᱤᱰᱤᱭᱳ ᱱᱟᱦᱟᱜ ᱧᱟᱢ ᱠᱟᱛᱮ ᱵᱚ ᱧᱮᱞᱮᱫ ᱜᱮᱭᱟ, ᱮᱱᱠᱷᱟᱱ ᱫᱚ ᱟᱞᱚ ᱵᱚ ᱟᱹᱲᱤᱥᱚᱜ ᱢᱟ, ᱪᱮᱫᱟᱜ ᱥᱮ ᱡᱟᱦᱟᱸ ᱱᱟᱦᱟᱜ ᱵᱟᱭᱞᱚ ᱨᱮ ᱚᱞ ᱟᱠᱟᱱᱟ ᱚᱱᱟ ᱜᱮ ᱱᱟᱦᱟᱜ ᱤᱧ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱟᱨ ᱵᱟᱝᱠᱷᱟᱱ ᱚᱠᱚᱭ ᱠᱚᱪᱚ ᱱᱟᱦᱟᱜ ᱵᱚ ᱢᱮᱱᱟ, ᱩᱱᱟᱹᱜ ᱱᱟᱯᱟᱭ ᱱᱟᱯᱟᱭ ᱠᱩᱲᱤ ᱟᱞᱮ ᱢᱟᱹᱭᱡᱩ ᱠᱚᱭ ᱢᱮᱛᱟ ᱞᱮ ᱠᱟᱱᱟ᱾ ᱢᱟᱹᱭᱡᱩ ᱠᱚᱫᱚ ᱵᱟᱝᱟ ᱛᱟᱵᱚᱱᱟ, ᱵᱟᱭᱞᱚ ᱨᱮ ᱡᱟᱦᱟᱸ ᱚᱞ ᱟᱠᱟᱱᱟ ᱚᱱᱟ ᱜᱮ ᱱᱟᱦᱟᱜ ᱤᱧ ᱞᱟᱹᱭ ᱟᱵᱚᱱ ᱠᱟᱱᱟ᱾ ᱟᱢ ᱫᱚ ᱟᱹᱫᱤᱢ ᱡᱟᱹᱛᱤ ᱢᱟᱭᱟᱢ ᱨᱮᱜᱮ ᱛᱟᱢ ᱨᱟᱹᱥᱠᱟᱹ, ᱛᱩᱢᱫᱟᱜ ᱴᱟᱢᱟᱠ ᱥᱟᱰᱮᱢ ᱟᱸᱡᱚᱢ ᱞᱮᱠᱷᱟᱱ ᱠᱟᱴᱟ ᱠᱚᱞᱥᱟ ᱜᱚᱫᱚᱜ ᱛᱟᱢ᱾ ᱥᱯᱮᱥᱟᱞ ᱟᱴᱨᱟᱠᱥᱚᱱ, ᱤᱝᱨᱮᱡᱤ ᱢᱟᱹᱦᱤᱛ 11/3/2024, ᱢᱚᱱᱰᱮ, ᱥᱳᱢᱵᱟᱨ ᱦᱤᱞᱳᱜ ᱛᱟᱵᱚ ᱢᱤᱥ ᱯᱟᱛᱟ ᱢᱟᱹᱭ ᱵᱟᱪᱷᱱᱟᱣ, ᱯᱩᱭᱞᱩ ᱥᱤᱨᱯᱟᱹ ᱫᱚ ᱟᱹᱨᱥᱤ ᱯᱷᱤᱴᱤᱝ ᱟᱞᱢᱟᱨᱤ, ᱫᱚᱥᱟᱨ ᱦᱩᱭᱩᱜ ᱠᱟᱱᱟ ᱰᱨᱮᱥᱤᱝ ᱴᱮᱵᱩᱞ᱾ ᱥᱤᱸᱜᱟᱹᱲ ᱵᱮᱲᱟ ᱦᱟᱝᱜᱟᱢᱟ ᱡᱟᱛᱨᱟ, ᱦᱤᱨᱟᱥᱟᱜᱚᱨ ᱚᱯᱮᱨᱟ᱾ ᱯᱚᱛᱚᱵ ᱧᱩᱛᱩᱢ ᱛᱟᱵᱚ ᱦᱩᱭᱩᱜ ᱠᱟᱱᱟ ᱫᱩᱞᱟᱹᱲ ᱟᱫᱚᱜ ᱠᱟᱱ ᱫᱷᱟᱹᱨᱛᱤᱯᱩᱨᱤ ᱨᱮ, ᱡᱤᱣᱤ ᱡᱚᱞᱚᱱᱚᱜ ᱠᱟᱱ ᱡᱟᱞᱟᱯᱩᱨᱤ ᱨᱮ᱾ ᱫᱚᱥᱟᱨ ᱦᱤᱞᱳᱜ ᱦᱚᱸ ᱛᱟᱵᱚ ᱚᱱᱠᱟᱜᱮ ᱦᱟᱝᱜᱟᱢᱟ ᱦᱩᱭᱩᱜᱼᱟ, ᱤᱝᱨᱮᱡᱤ ᱢᱟᱹᱦᱤᱛ 12/3/2024, ᱢᱚᱝᱜᱚᱞᱵᱟᱨ ᱦᱤᱞᱳᱜ, ᱵᱷᱚᱸᱡᱽ ᱫᱤᱥᱚᱢ ᱥᱟᱱᱛᱟᱲᱤ ᱨᱩᱥᱤᱠᱟ ᱟᱣᱟᱨᱰ 2024᱾ ᱥᱤᱸᱜᱟᱹᱲ ᱵᱮᱲᱟ ᱡᱟᱛᱨᱟ, ᱛᱤᱞᱠᱟᱹ ᱵᱟᱵᱟ ᱚᱯᱮᱨᱟ᱾ ᱯᱚᱛᱚᱵ ᱦᱩᱭᱩᱜ ᱠᱟᱱᱟ ᱦᱟᱞᱟᱝ ᱵᱟᱦᱟ ᱜᱟᱞᱟᱝ ᱢᱟᱞᱟ, ᱫᱩᱞᱟᱹᱲ ᱵᱟᱝᱛᱮ ᱛᱤᱱᱟᱹᱜ ᱡᱟᱞᱟ᱾ ᱴᱤᱠᱤᱥ ᱨᱮᱭᱟᱜ ᱜᱚᱱᱚᱝ ᱛᱟᱵᱚ ᱦᱩᱭᱩᱜ ᱠᱟᱱᱟ 30 ᱴᱟᱠᱟ ᱟᱨ ᱫᱷᱟᱹᱨᱛᱤ ᱟᱭᱳ ᱠᱚᱞᱮ ᱨᱮᱫᱚ ᱦᱩᱭᱩᱜ ᱠᱟᱱᱟ ᱛᱟᱵᱚ 80 ᱴᱟᱠᱟ᱾ ᱟᱨ ᱱᱤᱛᱚᱜ ᱫᱚᱧ ᱯᱟᱲᱦᱟᱣ ᱟᱸᱡᱚᱢ ᱟᱵᱚᱱᱟ ᱡᱚᱰᱤᱭᱟᱹ ᱮᱭᱟᱭ ᱜᱚᱴᱟᱝ ᱟᱹᱛᱩ ᱨᱮᱱᱟᱜ᱾ ᱥᱟᱨᱡᱚᱢ ᱵᱩᱨᱩ ᱯᱟᱛᱟ ᱯᱟᱨᱟᱵᱽ ᱡᱚᱰᱤᱭᱟᱹ ᱮᱭᱟᱭ ᱜᱚᱴᱟᱝ ᱟᱹᱛᱩ ᱨᱮ ᱡᱟᱦᱟᱸᱭ ᱚᱲᱟᱜ ᱨᱮ ᱡᱚᱛᱚ ᱠᱷᱚᱱᱟᱜ ᱥᱟᱸᱜᱮ ᱯᱮᱲᱟ ᱠᱚ ᱦᱤᱡᱩᱜᱼᱟ, ᱩᱱᱠᱩ ᱫᱚ ᱠᱚᱢᱴᱤ ᱯᱟᱦᱴᱟ ᱠᱷᱚᱱᱟᱜ ᱢᱤᱫᱴᱟᱝ ᱢᱮᱨᱚᱢ ᱠᱚ ᱧᱟᱢᱮᱭᱟ᱾ ᱫᱚᱥᱟᱨ ᱫᱚ ᱵᱚᱭᱞᱚᱨ ᱥᱤᱢ᱾ ᱱᱩᱠᱩ ᱠᱚᱫᱚ ᱛᱟᱵᱚ ᱥᱟᱨᱡᱚᱢ ᱵᱩᱨᱩ ᱯᱟᱛᱟ ᱨᱮᱱ ᱰᱷᱚᱸᱜᱟ ᱪᱟᱞᱟᱣ ᱠᱚ ᱠᱟᱱᱟ ᱠᱚ᱾ ᱟᱫᱚ ᱱᱩᱠᱩ ᱦᱚᱸ ᱛᱟᱵᱚ ᱪᱷᱟᱹᱴᱭᱟᱹᱨ ᱧᱚᱜ ᱠᱚᱧ ᱧᱩᱛᱩᱢ ᱠᱚ ᱛᱟᱵᱚ᱾ ᱯᱨᱮᱥᱤᱰᱮᱱᱴ ᱫᱚ ᱦᱩᱭᱩᱜ ᱠᱟᱱᱟ ᱠᱟᱹᱱᱦᱩ ᱪᱚᱨᱚᱬ ᱦᱮᱢᱵᱨᱚᱢ, ᱵᱷᱟᱭᱤᱥ ᱯᱨᱮᱥᱤᱰᱮᱱᱴ ᱦᱩᱭᱩᱜ ᱠᱟᱱᱟ ᱵᱩᱰᱷᱟᱹᱱ ᱦᱮᱢᱵᱨᱚᱢ, ᱠᱮᱥᱤᱭᱟᱨ ᱦᱩᱭᱩᱜ ᱠᱟᱱᱟᱭ ᱵᱤᱨᱮᱱᱫᱨᱚᱱᱟᱛᱷ ᱢᱟᱨᱰᱤ, ᱮᱰᱵᱷᱟᱭᱡᱚᱨ ᱦᱩᱭᱩᱜ ᱠᱟᱱᱟᱭ ᱵᱤᱡᱚᱭ ᱢᱟᱨᱰᱤ, ᱥᱮᱠᱨᱮᱴᱟᱨᱤ ᱦᱩᱭᱩᱜ ᱠᱟᱱᱟᱭ ᱵᱤᱨᱢᱚᱞ ᱢᱟᱨᱰᱤ, ᱟᱥᱤᱥᱴᱮᱱᱴ ᱥᱮᱠᱨᱮᱴᱟᱨᱤ ᱦᱩᱭᱩᱜ ᱠᱟᱱᱟ ᱨᱟᱢᱪᱚᱸᱫᱽᱨᱚ ᱢᱟᱨᱰᱤ᱾ ᱥᱯᱮᱥᱟᱞ ᱰᱚᱱᱚᱨᱥ ᱱᱮᱢ, ᱱᱩᱠᱩ ᱡᱟᱦᱟᱸ ᱛᱤᱱᱟᱹᱜ ᱱᱟᱦᱟᱜ ᱢᱮᱱᱟᱜ ᱠᱚᱣᱟ, ᱱᱩᱠᱩ ᱠᱚᱣᱟᱜ ᱧᱩᱛᱩᱢ ᱦᱚᱸᱧ ᱪᱷᱟᱹᱴᱭᱟᱹᱨ ᱧᱚᱜᱟ᱾ ᱨᱟᱭᱥᱮᱱ ᱦᱮᱢᱵᱨᱚᱢ, ᱤᱱᱰᱤᱭᱟᱱ ᱱᱮᱵᱷᱤ, ᱫᱩᱨᱜᱟ ᱯᱨᱚᱥᱟᱫᱽ ᱢᱩᱨᱢᱩ, ᱳᱰᱤᱥᱟ ᱯᱩᱞᱤᱥ, ᱢᱩᱪᱤᱨᱟᱢ ᱢᱩᱨᱢᱩ, ᱱᱩᱭ ᱫᱚ ᱡᱮᱭ, ᱜᱚᱬᱮᱥ ᱢᱩᱨᱢᱩ, ᱱᱩᱭ ᱫᱚ ᱴᱤᱪᱚᱨ, ᱱᱩᱭ ᱫᱚ ᱢᱟᱥᱴᱚᱨ ᱠᱟᱱᱟᱭ, ᱫᱟᱥᱢᱟᱛ ᱢᱟᱨᱰᱤ, ᱪᱩᱱᱩᱨᱟᱢ ᱢᱟᱨᱰᱤ, ᱢᱩᱢᱵᱟᱭ ᱠᱚᱱᱴᱨᱟᱠᱴᱚᱨ, ᱱᱩᱠᱩ ᱠᱚᱫᱚ᱾ ᱱᱚᱜᱼᱚ ᱱᱚᱝᱠᱟ ᱛᱟᱵᱚᱱ ᱱᱮᱥᱚᱜᱟᱜ ᱱᱚᱣᱟ ᱡᱚᱰᱤ ᱨᱮ 2024 ᱨᱮ ᱥᱟᱨᱡᱚᱢ ᱵᱩᱨᱩ ᱯᱟᱛᱟ ᱡᱟᱛᱨᱟ ᱠᱟᱛᱷᱟ ᱵᱟᱭᱞᱚᱠ ᱨᱮ ᱡᱟᱦᱟᱸ ᱚᱞ ᱞᱮᱱ ᱛᱟᱦᱮᱱ, ᱟᱫᱚ ᱱᱚᱣᱟ ᱠᱚ ᱧᱮᱞ ᱵᱟᱲᱟ ᱠᱟᱛᱮ ᱱᱟᱦᱟᱜ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱨᱮᱵᱚ ᱚᱞᱟ᱾ ᱚᱠᱟ ᱠᱚᱨᱮ ᱱᱟᱦᱟᱜ ᱡᱩᱫᱤ ᱢᱮᱱᱛᱮ ᱵᱟᱹᱧ ᱢᱮᱱ ᱛᱤᱭᱳᱜ ᱠᱟᱜᱼᱟ, ᱮᱱᱠᱷᱟᱱ ᱫᱚ ᱱᱟᱦᱟᱜ ᱚᱱᱟ ᱠᱚᱨᱮ ᱫᱚ ᱤᱠᱟᱹ ᱱᱟᱦᱟᱜ ᱵᱚ ᱤᱢᱟᱹᱧᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨ ᱪᱮᱫᱟᱜ ᱱᱚᱣᱟ ᱵᱞᱚᱜ ᱨᱮ ᱵᱷᱤᱰᱤᱭᱳ ᱵᱟᱹᱧ ᱟᱹᱜᱩᱭᱮᱫᱼᱟ ᱛᱟᱵᱚ, ᱚᱱᱟ ᱨᱮᱭᱟᱜ ᱨᱤᱡᱚᱱ ᱟᱨ ᱢᱤᱫᱴᱟᱝ ᱵᱷᱤᱰᱤᱭᱳ ᱨᱮ ᱱᱟᱦᱟᱜ ᱤᱧ ᱞᱟᱹᱭ ᱟᱵᱚᱱᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱪᱮᱫ ᱞᱮᱠᱟ ᱱᱟᱦᱟᱜ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱨᱮᱵᱚ ᱚᱞᱟ᱾ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨᱦᱚᱸ ᱱᱚᱝᱠᱟ ᱜᱮ ᱧᱟᱯᱟᱢ ᱟᱵᱚ ᱫᱚᱥᱟᱨ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱡᱚᱦᱟᱨ᱾